ᱛᱤᱦᱤᱧ ᱫᱚ ᱢᱤᱫᱴᱟᱝ ᱠᱚᱢᱮᱱᱴ ᱨᱮᱭᱟᱜ ᱨᱤᱯᱞᱟᱭ ᱢᱮᱱᱮᱫ ᱛᱮᱞᱟ ᱨᱮᱭᱟᱜ ᱵᱷᱤᱰᱤᱭᱳ ᱥᱟᱯᱲᱟᱣ ᱦᱩᱭᱩᱜ ᱠᱟᱱᱟ᱾ ᱛᱚ ᱡᱟᱦᱟᱸᱭ ᱜᱚᱢᱠᱮᱭ ᱠᱚᱢᱮᱱᱴ ᱟᱠᱟᱫᱟ, ᱩᱱᱤᱭᱟᱜ ᱯᱩᱨᱟᱹ ᱧᱩᱛᱩᱢ ᱫᱚ ᱵᱟᱭ ᱮᱢ ᱟᱠᱟᱫᱟ, ᱚᱱᱟᱛᱮ ᱩᱱᱤᱭᱟᱜ ᱯᱩᱨᱟᱹ ᱧᱩᱛᱩᱢ ᱥᱮ ᱯᱟᱹᱨᱤᱥ ᱠᱚᱫᱚ ᱥᱮ ᱩᱱᱤᱭᱟᱜ ᱟᱹᱛᱩ ᱴᱷᱤᱠᱟᱹᱱᱟ ᱠᱚᱫᱚ ᱱᱚᱰᱮ ᱵᱟᱝ ᱞᱟᱹᱭ ᱜᱟᱱᱚᱜ ᱠᱟᱱᱟ᱾ ᱛᱚ ᱩᱱᱤ ᱡᱟᱦᱟᱸ ᱠᱚᱢᱮᱱᱴ ᱟᱠᱟᱫᱟᱭ, ᱩᱱᱤ ᱫᱚ ᱦᱩᱭᱩᱜ ᱠᱟᱱᱟᱭ @user FK8YD2BD8C᱾ ᱛᱚ ᱱᱩᱜᱼᱩ ᱱᱤ ᱜᱚᱢᱠᱮ ᱱᱚᱣᱟ ᱥᱟᱹᱨᱤ ᱥᱟᱨᱱᱟ ᱢᱤᱥᱚᱱ ᱪᱮᱱᱮᱞ ᱨᱮ ᱢᱤᱫᱴᱟᱝ ᱵᱷᱤᱰᱤᱭᱳ ᱨᱮ ᱠᱚᱢᱮᱱᱴ ᱟᱠᱟᱫᱟ, ᱡᱟᱦᱟᱸ ᱵᱷᱤᱰᱤᱭᱳ ᱫᱚ ᱤᱝᱨᱮᱡᱤ ᱥᱟᱛᱟᱢ ᱛᱟᱦᱮᱸ ᱠᱟᱱᱟ, ᱡᱟᱦᱟᱸ ᱯᱨᱤᱯᱳᱡᱤᱥᱚᱱ ᱵᱟᱭ ᱟᱨ ᱩᱭᱤᱛᱷ ᱵᱮᱣᱦᱟᱨ ᱨᱮᱭᱟᱜ ᱱᱚᱣᱟ ᱵᱷᱤᱰᱤᱭᱳ ᱛᱟᱦᱮᱸ ᱠᱟᱱᱟ᱾ ᱛᱚ ᱡᱟᱭᱦᱳᱠ, ᱩᱱᱤ ᱡᱟᱦᱟᱸᱭ ᱠᱚᱢᱮᱱᱴ ᱟᱠᱟᱫᱟ, ᱛᱚ ᱜᱚᱢᱠᱮ, ᱟᱢ ᱞᱮᱠᱟᱛᱤᱧ ᱞᱟᱹᱭᱟ, ᱱᱚᱰᱮ ᱟᱢ ᱡᱟᱦᱟᱸᱢ ᱠᱚᱢᱮᱱᱴ ᱟᱠᱟᱫᱟ, ᱱᱚᱰᱮᱢ ᱠᱚᱢᱮᱱᱴ ᱟᱠᱟᱫᱟ ᱟᱢ ᱥᱟᱱᱛᱟᱞᱤ ᱯᱨᱚᱡᱮᱠᱴ, ᱟᱨᱦᱚᱸ ᱵᱨᱮᱠᱮᱴ ᱨᱮᱢ ᱚᱞ ᱟᱠᱟᱫᱟ ᱥᱮ ᱦᱟᱲᱚᱵ ᱨᱮ ᱠᱟᱨᱟᱢ ᱵᱚᱸᱜᱟ᱾ ᱛᱚ ᱠᱟᱨᱟᱢ ᱵᱚᱸᱜᱟ ᱫᱚ ᱯᱨᱚᱡᱮᱠᱴ ᱞᱮᱠᱟᱛᱮ ᱫᱚ ᱟᱵᱚ ᱥᱟᱱᱛᱟᱲ ᱦᱚᱲ ᱫᱚ ᱱᱟᱦᱟᱜ ᱚᱱᱠᱟ ᱫᱚ ᱵᱟᱵᱚᱱ ᱵᱮᱱᱟᱣ ᱵᱟᱲᱟ ᱠᱟᱫᱟ ᱥᱮ ᱵᱟᱵᱚᱱ ᱛᱮᱭᱟᱨ ᱠᱟᱫᱟ᱾ ᱢᱮᱱᱫᱚ ᱯᱨᱚᱡᱮᱠᱴ ᱫᱚ ᱢᱤᱫᱴᱟᱝ ᱵᱟᱝᱞᱟᱛᱮ ᱚᱠᱟ ᱯᱨᱚᱠᱚᱞᱯᱚ ᱠᱚ ᱢᱮᱛᱟᱜ ᱠᱟᱱᱟ, ᱚᱱᱟ ᱜᱮᱥᱮ ᱤᱝᱨᱮᱡᱤ ᱛᱮᱫᱚ ᱯᱨᱚᱡᱮᱠᱴ᱾ ᱢᱮᱱᱮᱫ ᱡᱟᱦᱟᱸ ᱴᱷᱮᱱ ᱫᱚ ᱪᱮᱫ ᱟᱨᱡᱟᱜᱼᱟ ᱥᱮ ᱡᱟᱦᱟᱸ ᱵᱟᱝᱞᱟᱛᱮ ᱠᱚ ᱞᱟᱹᱭᱮᱫ ᱩᱛᱯᱟᱫᱚᱱᱚᱜᱼᱟ, ᱢᱟᱱᱮ ᱚᱱᱟ ᱜᱮ ᱛᱚ ᱯᱨᱚᱡᱮᱠᱴ ᱥᱮ ᱯᱨᱚᱠᱚᱞᱯᱚ ᱫᱚ᱾ ᱛᱚ ᱡᱟᱭᱦᱳᱠ, ᱫᱚᱢᱮ ᱪᱮᱦᱨᱟ ᱱᱚᱣᱟ ᱟᱢᱟᱜ ᱠᱚᱢᱮᱱᱴ ᱨᱮᱭᱟᱜ ᱡᱟᱦᱟᱸ ᱢᱮᱱᱮᱫ ᱛᱮᱫ ᱫᱚ, ᱢᱟᱱᱮ, ᱢᱮᱱᱫᱚ ᱱᱚᱰᱮ ᱴᱷᱤᱠ ᱥᱟᱺᱦᱤᱡ ᱛᱮᱫᱚ ᱵᱟᱝ ᱵᱩᱡᱷᱟᱹᱜ ᱠᱟᱱᱟ᱾ ᱮᱱᱛᱮ ᱨᱮᱦᱚᱸ ᱟᱢᱟᱜ ᱠᱚᱢᱮᱱᱴ ᱞᱮᱠᱟᱛᱮ ᱡᱟᱦᱟᱸ ᱩᱰᱟᱹᱝ ᱤᱧ ᱟᱸᱜᱚᱪ ᱫᱟᱲᱮ ᱠᱟᱣᱫᱟ, ᱤᱱᱟᱹᱜ ᱩᱰᱟᱹᱝ ᱞᱮᱠᱟᱛᱮ ᱤᱧ ᱟᱢᱟᱜ ᱠᱚᱢᱮᱱᱴ ᱨᱮᱭᱟᱜ ᱨᱤᱯᱞᱟᱭ ᱥᱮ ᱛᱮᱞᱟᱧ ᱮᱢ ᱮᱫᱟ᱾ ᱟᱫᱚ ᱛᱤᱱᱟᱹᱜ ᱜᱟᱱ ᱜᱟᱱᱚᱜ ᱠᱟᱱ ᱥᱮ ᱵᱟᱝ ᱜᱟᱱᱚᱜ ᱠᱟᱱ, ᱡᱚᱛᱷᱟᱛᱚᱜ ᱠᱟᱱ ᱥᱮ ᱵᱟᱝ ᱡᱚᱛᱷᱟᱛᱚᱜ ᱠᱟᱱ, ᱚᱱᱟ ᱫᱚ ᱟᱢ ᱟᱨᱦᱚᱸ ᱫᱚᱦᱲᱟ ᱛᱮ ᱠᱚᱢᱮᱱᱴ ᱢᱮ᱾ ᱟᱫᱚ ᱱᱚᱰᱮ ᱵᱩᱡᱷᱟᱹᱣ ᱦᱩᱭᱩᱜᱼᱟ, ᱟᱢ ᱡᱟᱦᱟᱸᱢ ᱠᱚᱢᱮᱱᱴ ᱟᱠᱟᱫᱟ, ᱚᱱᱟᱨᱮ ᱱᱚᱰᱮ ᱯᱨᱤᱯᱳᱡᱤᱥᱚᱱ ᱨᱮᱭᱟᱜ ᱵᱟᱭ ᱟᱨ ᱩᱭᱤᱛᱷ ᱢᱮᱱᱟᱜᱼᱟ᱾ ᱟᱫᱚ ᱱᱚᱰᱮ ᱯᱨᱤᱯᱳᱡᱤᱥᱚᱱ ᱨᱮ ᱵᱟᱰᱟᱭ ᱠᱟᱫᱟ ᱵᱚᱱ ᱡᱮ ᱱᱚᱣᱟ ᱵᱟᱭ ᱟᱨ ᱩᱭᱤᱛᱷ ᱣᱟᱨᱰ ᱫᱚ, ᱵᱟᱭ ᱫᱚ ᱱᱚᱝᱠᱟᱱ ᱡᱟᱭᱜᱟ ᱨᱮ ᱤᱭᱩᱡᱚᱜᱼᱟ ᱥᱮ ᱵᱮᱣᱦᱟᱨᱚᱜᱼᱟ, ᱡᱟᱦᱟᱸ ᱫᱚ ᱵᱟᱭ ᱫᱚ ᱡᱟᱦᱟᱸᱭ ᱦᱚᱲ ᱟᱡᱛᱮᱭ ᱠᱟᱹᱢᱤᱭᱟ ᱮᱵᱚᱝ ᱟᱡ ᱱᱤᱡᱮᱛᱮᱭ ᱠᱟᱹᱢᱤᱭᱟ ᱟᱨ ᱮᱴᱟᱜ ᱡᱤᱱᱤᱥ ᱛᱮᱫᱚ ᱵᱟᱭ ᱠᱟᱹᱢᱤᱭᱟ, ᱚᱱᱟ ᱠᱷᱮᱛᱨᱮ ᱨᱮᱜᱮ ᱱᱚᱣᱟ ᱵᱟᱭ ᱫᱚ ᱵᱮᱣᱦᱟᱨᱚᱜᱼᱟ᱾ ᱟᱨ ᱢᱤᱫ ᱞᱮᱠᱟ ᱪᱮᱫ ᱞᱮᱠᱟᱛᱮ ᱵᱮᱣᱦᱟᱨᱚᱜᱼᱟ ᱵᱟᱭ ᱫᱚ? ᱡᱮ ᱢᱤᱫ ᱡᱟᱭᱜᱟ ᱠᱷᱚᱱ ᱟᱨ ᱢᱤᱫ ᱡᱟᱭᱜᱟ ᱡᱩᱫᱤ ᱪᱟᱞᱟᱜᱼᱟ ᱥᱮ ᱩᱪᱟᱹᱲᱚᱜᱼᱟ, ᱚᱱᱠᱟᱱ ᱠᱷᱮᱛᱨᱚ ᱨᱮᱦᱚᱸ ᱵᱟᱭ ᱫᱚ ᱤᱭᱩᱡᱚᱜ ᱜᱮᱭᱟ ᱥᱮ ᱵᱮᱣᱦᱟᱨᱚᱜ ᱜᱮᱭᱟ᱾ ᱛᱚ ᱚᱱᱟ ᱞᱮᱠᱟᱛᱮ ᱱᱚᱰᱮ ᱦᱟᱸᱜ ᱚᱞ ᱦᱩᱭ ᱠᱟᱱᱟ᱾ ᱛᱚ ᱧᱮᱞ ᱢᱮ, ᱚᱱᱟ ᱵᱟᱭ ᱨᱮᱭᱟᱜ ᱠᱟᱛᱷᱟ ᱫᱚ ᱱᱚᱰᱮ 2 ᱱᱚᱢᱵᱚᱨ ᱥᱮᱱᱴᱮᱱᱥ ᱥᱮ ᱟᱹᱭᱟᱹᱛ ᱨᱮ ᱚᱞ ᱦᱩᱭ ᱠᱟᱱᱟ᱾ ᱪᱮᱫ ᱚᱞ ᱦᱩᱭ ᱠᱟᱱᱟ? ᱫᱤ ᱡᱟᱣᱟ ᱠᱟᱨᱟᱢ᱾ ᱢᱮᱱᱮᱫ ᱱᱚᱰᱮ ᱠᱟᱹᱴᱤᱡ ᱞᱟᱹᱭ ᱛᱚᱨᱟ ᱴᱷᱤᱠᱟ, ᱚᱱᱟ ᱢᱟᱲᱟᱝ ᱨᱤᱧ ᱞᱟᱹᱭ ᱜᱚᱫ ᱞᱮᱜᱮ᱾ ᱞᱟᱹᱭ ᱫᱚ ᱱᱚᱣᱟ, ᱠᱟᱨᱟᱢ, ᱟᱢ ᱡᱟᱦᱟᱸ ᱠᱟᱨᱟᱢ ᱵᱚᱸᱜᱟᱢ ᱚᱞ ᱟᱠᱟᱫᱟ ᱥᱮᱢ ᱠᱚᱢᱮᱱᱴ ᱟᱠᱟᱫᱟ, ᱚᱱᱟ ᱫᱚ, ᱠᱟᱨᱟᱢ ᱫᱚ ᱱᱩᱱᱟᱹᱜ ᱞᱮᱠᱟᱛᱮ ᱠᱟᱨᱟᱢ ᱢᱮᱱᱟᱜᱼᱟ, ᱢᱮᱱᱠᱷᱟᱱ ᱱᱮᱛᱟᱨ ᱫᱚ ᱩᱱᱟᱹᱜ ᱞᱮᱠᱟᱱᱟᱜ ᱠᱟᱨᱟᱢ ᱠᱚᱫᱚ ᱵᱟᱝ ᱧᱮᱞᱚᱜᱚᱜ ᱠᱟᱱᱟ ᱥᱮ ᱵᱟᱝ ᱦᱩᱭᱩᱜ ᱠᱟᱱᱟ᱾ ᱛᱤᱱᱟᱹᱜ ᱜᱟᱱ ᱱᱚᱜᱼᱚ ᱱᱚᱰᱮ ᱧᱮᱞ ᱯᱮ, ᱱᱚᱰᱮ ᱢᱤᱫ ᱨᱮ ᱡᱟᱦᱟᱸ ᱚᱞ ᱦᱩᱭ ᱠᱟᱱᱟ, ᱩᱥᱟᱹᱫ ᱥᱮ ᱩᱯᱟᱹᱥ ᱥᱮ ᱚᱱᱟᱜᱮ ᱵᱚᱸᱜᱟ ᱠᱟᱨᱟᱢ ᱢᱮᱱᱛᱮ ᱵᱚ ᱢᱮᱛᱟᱜ ᱠᱟᱱᱟ᱾ 2 ᱱᱚᱢᱵᱚᱨ ᱨᱮ ᱢᱮᱱᱟᱜᱼᱟ ᱢᱟᱹᱡᱷᱤ ᱥᱮ ᱰᱟᱺᱜᱩᱣᱟᱹ ᱥᱮ ᱚᱱᱟᱜᱮ ᱡᱟᱣᱟ ᱠᱟᱨᱟᱢ ᱢᱮᱱᱛᱮ ᱵᱚᱱ ᱢᱮᱛᱟᱜ ᱠᱟᱱᱟ᱾ ᱟᱫᱚ ᱱᱚᱰᱮ ᱟᱨᱦᱚᱸ ᱠᱟᱹᱴᱤᱡ ᱵᱟᱰᱟᱭ ᱛᱚᱨᱟ ᱠᱟᱜ ᱞᱟᱹᱠᱛᱤ, ᱩᱥᱟᱹᱫ ᱥᱮ ᱩᱯᱟᱹᱥ ᱥᱮ ᱵᱚᱸᱜᱟ ᱠᱟᱨᱟᱢ ᱫᱚ ᱚᱠᱟ ᱞᱮᱠᱟᱱᱟ? ᱱᱚᱣᱟ ᱵᱚᱸᱜᱟ ᱠᱟᱨᱟᱢ ᱫᱚ ᱢᱤᱫᱴᱟᱝ ᱜᱷᱟᱨᱚᱸᱡᱽ ᱨᱮ ᱵᱚᱸᱜᱟ ᱠᱟᱨᱟᱢ ᱫᱚ ᱦᱩᱭᱩᱜᱼᱟ ᱱᱩᱱ ᱜᱮ, ᱡᱚᱠᱷᱚᱱ ᱚᱱᱟ ᱜᱷᱟᱨᱚᱸᱡᱽ ᱨᱮ ᱡᱟᱦᱟᱱᱟᱜ ᱱᱟᱲᱟ ᱯᱤᱲᱦᱟᱹ ᱠᱚ ᱧᱟᱢᱟ, ᱢᱮᱱᱮᱫ ᱠᱟᱨᱟᱢ ᱫᱟᱨᱮᱜᱼᱟ ᱟᱨ ᱵᱟᱝ ᱦᱩᱲᱩ ᱠᱚ, ᱛᱤᱠᱤ ᱦᱩᱲᱩ ᱠᱚ ᱯᱚᱝᱚᱜᱼᱟ, ᱱᱚᱝᱠᱟᱱᱟᱜ ᱠᱳᱱᱳ ᱱᱚᱢᱩᱱᱟ ᱥᱮ ᱱᱟᱲᱟ ᱯᱤᱲᱦᱟᱹ ᱧᱟᱢ ᱞᱮᱱᱠᱷᱟᱱ ᱩᱱ ᱨᱮᱠᱚ ᱵᱚᱸᱜᱟ ᱠᱟᱨᱟᱢ ᱜᱚᱸᱥᱟᱭ ᱠᱚ ᱫᱮᱵᱟ ᱥᱮᱵᱟᱣᱟᱭᱟ᱾ ᱛᱚ ᱟᱨ ᱱᱚᱰᱮ ᱢᱟᱹᱡᱷᱤ ᱠᱟᱨᱟᱢ ᱥᱮ ᱰᱟᱺᱜᱩᱣᱟᱹ ᱠᱟᱨᱟᱢ ᱥᱮ ᱚᱱᱟᱜᱮ ᱡᱟᱦᱟᱸ ᱡᱟᱣᱟ ᱠᱟᱨᱟᱢ ᱵᱚᱱ ᱢᱮᱛᱟᱜ ᱠᱟᱱᱟ, ᱱᱚᱣᱟ ᱫᱚ ᱟᱛᱩ ᱦᱚᱲ ᱡᱚᱛᱚ ᱠᱚᱛᱮ ᱚᱱᱟ ᱠᱟᱨᱟᱢ ᱫᱚᱠᱚ ᱢᱟᱱᱟᱣᱟ ᱥᱮᱠᱚ ᱫᱮᱵᱟ ᱥᱮᱵᱟᱭᱟ᱾ 3 ᱱᱟᱢᱵᱟᱨ ᱨᱮᱫᱚ ᱪᱮᱫ ᱢᱮᱱᱟᱜᱼᱟ? ᱵᱷᱟᱸᱰᱟᱱ ᱥᱮ ᱜᱚᱡ ᱠᱟᱨᱟᱢ᱾ ᱱᱚᱣᱟ ᱵᱷᱟᱸᱰᱟᱱ ᱥᱮ ᱜᱚᱡ ᱠᱟᱨᱟᱢ ᱫᱚ ᱱᱚᱝᱠᱟᱱᱟᱜ ᱠᱟᱱᱟ, ᱡᱟᱦᱟᱸᱭ ᱱᱚᱝᱠᱟᱱᱤᱡ ᱦᱚᱲ, ᱡᱟᱦᱟᱸᱭ ᱠᱟᱹᱴᱤᱡ ᱠᱤᱥᱟᱹᱬ ᱧᱚᱜ ᱦᱚᱲ ᱢᱮᱱ ᱜᱟᱱᱚᱜ, ᱥᱮ ᱡᱟᱦᱟᱸᱭ ᱚᱱᱠᱟᱱ ᱢᱟᱹᱱᱟᱱ ᱦᱚᱲ ᱜᱚᱡ ᱞᱮᱱᱠᱷᱟᱱ ᱠᱚ, ᱩᱱᱠᱩ ᱧᱩᱛᱩᱢ ᱛᱮ, ᱢᱮᱱᱫᱚ ᱩᱱᱠᱩ ᱜᱚᱡ ᱛᱟᱭᱚᱢ ᱡᱚᱠᱷᱚᱱ ᱠᱚ ᱵᱷᱟᱸᱰᱟᱱ ᱠᱚᱣᱟ, ᱩᱱ ᱚᱠᱛᱚ ᱦᱚᱸᱠᱚ ᱠᱟᱨᱟᱢᱚᱜᱼᱟ, ᱵᱟᱝᱠᱷᱟᱱ ᱩᱱᱠᱩ ᱧᱩᱛᱩᱢ ᱛᱮᱠᱚ ᱠᱟᱨᱟᱢ ᱜᱚᱸᱥᱟᱭ ᱠᱚ ᱫᱮᱵᱟ ᱥᱮᱵᱟᱣᱟᱭᱟ᱾ ᱚᱱᱟᱜᱮ ᱵᱷᱟᱸᱰᱟᱱ ᱥᱮ ᱜᱚᱡ ᱠᱟᱨᱟᱢ ᱵᱚ ᱢᱮᱛᱟᱜ ᱠᱟᱱᱟ᱾ ᱟᱫᱚ ᱚᱱᱟ ᱛᱟᱭᱚᱢ 4 ᱱᱟᱢᱵᱟᱨ ᱨᱮ ᱢᱮᱱᱟᱜᱼᱟ ᱜᱩᱨᱩ ᱠᱟᱨᱟᱢ᱾ ᱜᱩᱨᱩ ᱠᱟᱨᱟᱢ ᱫᱚ ᱱᱚᱝᱠᱟᱱᱟᱜ ᱜᱩᱨᱩ ᱠᱟᱨᱟᱢ ᱵᱚ ᱢᱮᱛᱟᱜᱼᱟ, ᱡᱟᱦᱟᱸ ᱨᱮᱫᱚ ᱜᱩᱨᱩ ᱪᱮᱞᱟ ᱠᱚ ᱫᱩᱲᱩᱵᱼᱟ, ᱢᱮᱱᱮᱫ ᱡᱟᱦᱟᱸ ᱢᱟᱱᱛᱟᱨ ᱠᱚ ᱪᱮᱫᱚᱜ ᱞᱟᱹᱜᱤᱫ ᱩᱱ ᱨᱮᱦᱚᱸ, ᱟᱨ ᱵᱟᱝ ᱫᱟᱸᱥᱟᱭ ᱜᱩᱨᱩ ᱠᱟᱨᱟᱢ ᱨᱮᱦᱚᱸ ᱩᱱᱤ ᱧᱩᱛᱩᱢ ᱛᱮᱦᱚᱸ ᱠᱟᱨᱟᱢ ᱫᱚ ᱜᱟᱱᱚᱜ ᱜᱮᱭᱟ, ᱥᱮ ᱠᱟᱨᱟᱢ ᱜᱚᱸᱥᱟᱭ ᱫᱮᱵᱟ ᱥᱮᱵᱟᱭ ᱜᱟᱱᱚᱜ ᱜᱮᱭᱟ᱾ ᱱᱚᱝᱠᱟᱱᱟᱜ ᱜᱮ ᱜᱩᱨᱩ ᱠᱟᱨᱟᱢ ᱫᱚ ᱵᱚ ᱢᱮᱛᱟᱜ ᱠᱟᱱᱟ᱾ ᱛᱚ ᱱᱚᱣᱟ ᱢᱟ ᱠᱟᱨᱟᱢ ᱞᱟᱹᱭᱛᱮ ᱱᱚᱣᱟ ᱵᱩᱡᱷᱟᱹᱣ ᱠᱮᱫ ᱜᱮᱭᱟ ᱵᱚᱱ᱾ ᱟᱫᱚ ᱱᱩᱭ ᱡᱟᱦᱟᱸᱭ @user FK8YD2BD8C, ᱱᱩᱜᱼᱩ ᱜᱚᱢᱠᱮᱭᱟᱜ ᱡᱟᱦᱟᱸ ᱠᱚᱢᱮᱱᱴ ᱨᱮᱭᱟᱜ ᱛᱮᱞᱟ ᱞᱮᱠᱟᱛᱮ ᱱᱚᱰᱮ ᱡᱟᱦᱟᱸ ᱢᱮᱱ ᱦᱩᱭᱱᱟ ᱡᱮ ᱵᱟᱭ, ᱵᱟᱭ ᱫᱚ ᱱᱚᱣᱟ 2 ᱱᱚᱢᱵᱚᱨ ᱥᱮᱱᱴᱮᱱᱥ ᱥᱮ ᱟᱹᱭᱟᱹᱛ ᱨᱮ ᱱᱚᱰᱮ ᱵᱮᱣᱦᱟᱨ ᱦᱩᱭ ᱟᱠᱟᱱᱟ᱾ ᱪᱮᱫ ᱞᱮᱠᱟ? The Jawa Karam is performed by, ᱱᱚᱜᱼᱚ ᱱᱚᱰᱮ ᱱᱚᱣᱟ ᱵᱟᱭ ᱤᱭᱩᱡᱽ ᱦᱩᱭ ᱠᱟᱱᱟ, ᱵᱟᱭ ᱵᱷᱤᱞᱮᱡᱟᱨ᱾ ᱢᱮᱱᱮᱫ ᱪᱮᱫ ᱠᱟᱱᱟ? ᱢᱮᱱᱮᱫ ᱫᱚ ᱡᱟᱣᱟ ᱠᱟᱨᱟᱢ ᱫᱚ ᱟᱛᱩ ᱦᱚᱲ ᱟᱛᱮ ᱦᱩᱭᱩᱜᱼᱟ᱾ ᱛᱟᱦᱞᱮ ᱱᱚᱰᱮ ᱱᱚᱣᱟ ᱡᱟᱣᱟ ᱠᱟᱨᱟᱢ ᱫᱚ ᱟᱛᱩ ᱦᱚᱲ ᱟᱛᱮ ᱦᱩᱭᱩᱜᱼᱟ, ᱢᱟᱱᱮ ᱟᱛᱩ ᱦᱚᱲ ᱜᱮᱠᱚ ᱱᱚᱣᱟ ᱡᱟᱣᱟ ᱠᱟᱨᱟᱢ ᱫᱚᱠᱚ ᱫᱮᱵᱟ ᱥᱮᱵᱟᱭᱮᱫᱟ, ᱥᱮ ᱡᱟᱣᱟ ᱠᱟᱨᱟᱢ ᱜᱚᱸᱥᱟᱭ ᱫᱚᱠᱚ ᱫᱮᱵᱟ ᱥᱮᱵᱟᱣᱟᱭ ᱠᱟᱱᱟ᱾ ᱚᱱᱟ ᱞᱮᱠᱟᱛᱮ ᱱᱚᱰᱮ ᱫᱚ ᱵᱟᱭ ᱦᱩᱭᱩᱜ ᱠᱟᱱᱟ ᱥᱮ ᱤᱭᱩᱡᱽ ᱦᱩᱭ ᱟᱠᱟᱱᱟ᱾ ᱟᱨ ᱱᱚᱰᱮ ᱡᱟᱦᱟᱸ 1 ᱱᱟᱢᱵᱟᱨ ᱨᱮ ᱢᱮᱱᱮᱫ, ᱡᱟᱦᱟᱸ ᱫᱚ ᱩᱭᱤᱛᱷ, ᱩᱭᱤᱛᱷ ᱫᱚ ᱪᱮᱫᱟᱜ ᱤᱭᱩᱡᱽ ᱦᱩᱭ ᱟᱠᱟᱱᱟ? ᱚᱱᱟ ᱫᱚ ᱱᱚᱣᱟ ᱦᱚᱛᱮᱡ ᱛᱮᱜᱮ ᱱᱚᱰᱮ ᱡᱟᱦᱟᱸ ᱥᱮᱱᱴᱮᱱᱥ ᱥᱮ ᱟᱹᱭᱟᱹᱛ ᱚᱞ ᱦᱩᱭ ᱟᱠᱟᱱᱟ, ᱚᱱᱟ ᱞᱮᱠᱟᱛᱮ ᱱᱚᱰᱮ ᱩᱭᱤᱛᱷ ᱵᱮᱣᱦᱟᱨ ᱦᱩᱭ ᱟᱠᱟᱱᱟ᱾ ᱪᱮᱫ ᱞᱮᱠᱟ? ᱡᱮ the Bonga Karam is performed a family with Binti Guru. ᱢᱮᱱᱮᱫ, ᱵᱚᱸᱜᱟ ᱠᱟᱨᱟᱢ ᱫᱚ ᱢᱤᱫᱴᱟᱝ ᱜᱷᱟᱨᱚᱸᱡᱽ ᱨᱮᱱ ᱦᱚᱲᱟᱜ, ᱢᱤᱫᱴᱟᱝ ᱜᱷᱟᱨᱚᱸᱡᱽ ᱨᱮᱱ ᱦᱚᱲᱟᱜ ᱵᱤᱱᱛᱤ ᱜᱩᱨᱩ ᱟᱛᱮᱫ ᱦᱩᱭᱩᱜᱼᱟ᱾ ᱛᱟᱦᱞᱮ ᱢᱤᱫᱴᱟᱝ ᱜᱷᱟᱨᱚᱸᱡᱽ ᱨᱮᱱ ᱦᱚᱲᱟᱜ ᱢᱮᱱ ᱦᱩᱭ ᱠᱟᱱᱟ ᱡᱮ ᱵᱚᱸᱜᱟ ᱠᱟᱨᱟᱢ ᱫᱚ ᱡᱟᱦᱟᱱᱟᱜ ᱱᱟᱲᱦᱟ ᱯᱤᱲᱦᱟᱹ ᱥᱮ ᱟᱯᱷᱟ ᱧᱟᱢ ᱞᱮᱱᱠᱷᱟᱱ ᱩᱱ ᱠᱚ ᱵᱚᱸᱜᱟ ᱠᱟᱨᱟᱢᱚᱜᱼᱟ ᱥᱮ ᱵᱚᱸᱜᱟ ᱠᱟᱨᱟᱢ ᱠᱚ ᱫᱮᱵᱟ ᱥᱮᱵᱟᱣᱟᱭᱟ᱾ ᱟᱫᱚ ᱱᱚᱰᱮ ᱩᱱᱠᱩ ᱡᱟᱦᱟᱸᱭ ᱜᱷᱟᱨᱚᱸᱡᱽ ᱨᱮᱱ ᱦᱚᱲ ᱱᱟᱲᱟ ᱯᱤᱲᱦᱟᱹ ᱠᱚ ᱧᱟᱢᱟ, ᱩᱱᱠᱩ ᱛᱚ ᱟᱠᱚ ᱛᱮᱫᱚ ᱚᱸᱰᱮ ᱫᱚ ᱵᱟᱠᱚ ᱵᱚᱸᱜᱟ ᱵᱩᱨᱩ ᱫᱟᱲᱮᱭᱟᱜᱼᱟ᱾ ᱪᱮᱫ ᱞᱮᱠᱟ ᱵᱟᱠᱚ ᱵᱚᱸᱜᱟ ᱵᱩᱨᱩ ᱫᱟᱲᱮᱭᱟᱜᱼᱟ? ᱢᱤᱫᱴᱟᱝ ᱵᱤᱱᱛᱤ ᱜᱩᱨᱩ ᱵᱟᱝᱠᱷᱟᱱ ᱥᱮ ᱠᱟᱨᱟᱢ ᱜᱩᱨᱩ ᱵᱟᱝᱠᱷᱟᱱ ᱚᱦᱚ ᱠᱚ ᱵᱚᱸᱜᱟ ᱵᱩᱨᱩ ᱠᱮᱭᱟ ᱥᱮ ᱵᱟᱠᱚ ᱫᱮᱵᱟ ᱥᱮᱵᱟ ᱫᱟᱲᱮᱭᱟᱭᱟ᱾ ᱚᱱᱟ ᱞᱮᱠᱟᱛᱮ ᱱᱚᱰᱮ ᱡᱮᱦᱮᱛᱩ ᱢᱤᱫᱴᱟᱝ ᱵᱤᱱᱛᱤ ᱜᱩᱨᱩ ᱟᱛᱮᱫ ᱠᱚ ᱠᱟᱹᱢᱤᱭᱮᱫᱟ ᱥᱮᱠᱚ ᱦᱩᱭ ᱦᱚᱪᱚᱭᱮᱫᱟ, ᱚᱱᱟ ᱞᱮᱠᱟᱛᱮ ᱱᱚᱰᱮ ᱯᱨᱤᱯᱳᱡᱤᱥᱚᱱ ᱩᱭᱤᱛᱷ ᱫᱚ ᱵᱮᱣᱦᱟᱨ ᱦᱩᱭ ᱠᱟᱱᱟ ᱥᱮ ᱤᱭᱩᱡᱽ ᱦᱩᱭ ᱠᱟᱱᱟ᱾ ᱞᱟᱹᱭ ᱛᱚᱨᱟ ᱞᱟᱹᱠᱛᱤ ᱠᱟᱱᱟ ᱡᱮ ᱠᱟᱨᱟᱢ ᱜᱚᱸᱥᱟᱭ ᱫᱚ ᱪᱮᱫᱟᱜ ᱵᱚ ᱫᱮᱵᱟ ᱥᱮᱵᱟᱭᱮᱭᱟ? ᱟᱫᱚ ᱠᱟᱨᱟᱢ ᱜᱚᱸᱥᱟᱭ ᱠᱟᱨᱟᱢ ᱜᱚᱸᱥᱟᱭ, ᱱᱩᱭ ᱠᱟᱨᱟᱢ ᱜᱚᱸᱥᱟᱭ ᱫᱮᱵᱟ ᱥᱮᱵᱟ ᱫᱚ ᱱᱚᱣᱟ ᱦᱚᱛᱮᱡ ᱛᱮᱜᱮ, ᱠᱟᱨᱟᱢ ᱜᱚᱸᱥᱟᱭ ᱫᱮᱵᱟ ᱥᱮᱵᱟ ᱞᱮᱠᱷᱟᱱ ᱚᱲᱟᱜ ᱨᱮᱱᱟᱜ ᱦᱩᱲᱩ ᱪᱟᱣᱞᱮ ᱥᱮ ᱴᱟᱠᱟ ᱯᱚᱭᱥᱟ ᱟᱨ ᱢᱮᱱᱮᱫ ᱢᱤᱦᱩ ᱢᱮᱨᱚᱢ ᱠᱚ ᱵᱟᱹᱰ ᱵᱚᱨᱠᱮᱛᱚᱜᱼᱟ, ᱥᱮ ᱟᱵᱚᱣᱟᱜ ᱚᱱᱟ ᱠᱟᱨᱟᱢ ᱜᱚᱸᱥᱟᱭᱮ ᱧᱮᱞ ᱥᱟᱢᱴᱟᱣᱟ ᱥᱮ ᱥᱟᱧᱪᱟᱜᱼᱟ, ᱚᱱᱟ ᱞᱮᱠᱟᱛᱮ ᱠᱟᱨᱟᱢ ᱜᱚᱸᱥᱟᱭ ᱫᱚᱵᱚ ᱫᱮᱵᱟ ᱥᱮᱵᱟᱭᱮᱭᱟ᱾ ᱛᱚ ᱱᱚᱣᱟ ᱜᱮ ᱵᱩᱡᱷᱟᱹᱣ ᱛᱮᱱᱟᱜ ᱫᱚ ᱥᱮ ᱱᱚᱣᱟ ᱜᱮ ᱛᱟᱦᱮᱸ ᱠᱟᱱᱟ ᱠᱟᱨᱟᱢ ᱤᱫᱤ ᱠᱟᱛᱮᱫ ᱱᱚᱣᱟ ᱜᱟᱞᱢᱟᱨᱟᱣ ᱫᱚ᱾ ᱛᱚ ᱱᱚᱰᱮ ᱱᱚᱣᱟ ᱜᱮ ᱢᱮᱱ ᱜᱟᱱᱚᱜᱼᱟ ᱡᱮ @user FK8YD2BD8C, ᱟᱢ ᱜᱚᱢᱠᱮ ᱱᱚᱣᱟ ᱵᱩᱡᱷᱟᱹᱣ ᱠᱮᱫ ᱜᱮᱭᱟᱢ ᱱᱚᱰᱮ ᱪᱮᱫ, ᱚᱠᱟ ᱞᱮᱠᱟ ᱱᱚᱣᱟ ᱯᱨᱤᱯᱳᱡᱤᱥᱚᱱ ᱩᱭᱤᱛᱷ ᱟᱨ ᱵᱟᱭ ᱤᱭᱩᱡᱚᱜ ᱠᱟᱱᱟ ᱥᱮ ᱵᱮᱣᱦᱟᱨᱚᱜ ᱠᱟᱱᱟ᱾ ᱟᱨ ᱯᱟᱞᱮᱱ ᱦᱤᱲᱤᱡ ᱛᱟᱦᱮᱱ ᱠᱟᱱ ᱠᱷᱟᱱ ᱱᱚᱣᱟ ᱫᱚ ᱟᱢᱟᱜ ᱫᱤᱥ ᱦᱩᱫᱤᱥ ᱠᱚᱢᱮᱱᱴ ᱵᱚᱠᱥ ᱨᱮ ᱠᱚᱢᱮᱱᱴ ᱢᱮ᱾ ᱟᱨ ᱥᱟᱱᱟᱢ ᱠᱚᱜᱮ ᱱᱚᱣᱟ ᱛᱤᱱᱟᱹᱜ ᱜᱟᱱ ᱯᱮ ᱵᱩᱡᱷᱟᱹᱣ ᱠᱮᱫ ᱛᱟᱵᱚᱱᱟ, ᱛᱚ ᱚᱱᱟ ᱞᱮᱠᱟᱛᱮ ᱟᱯᱮᱭᱟᱜ ᱫᱤᱥ ᱦᱩᱫᱤᱥ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾